ᱥᱤᱵᱤᱞ ᱥᱤᱵᱤᱞ ᱫᱩᱞᱟᱹᱲ ᱛᱟᱢ ᱢᱚᱱᱮ ᱨᱮ ᱵᱟᱥᱟᱭᱮᱱᱟ᱾ ᱦᱮᱲᱮᱢ ᱦᱮᱲᱮᱢ ᱜᱚᱨᱚᱡᱽ ᱛᱟᱢ ᱢᱚᱱᱮ ᱨᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱚ ᱛᱮᱦᱮᱧ ᱫᱚ ᱢᱤᱫᱴᱮᱱ ᱨᱟᱹᱥᱠᱟᱹ ᱨᱮᱱᱟᱜ ᱠᱟᱛᱷᱟ ᱦᱚᱪᱪᱷᱮ, ᱠᱮᱱᱮᱞ ᱫᱟᱜ ᱦᱮᱡ ᱟᱠᱟᱱᱟ, ᱦᱩᱲᱩ ᱨᱚᱦᱚᱭ ᱦᱩᱭᱩᱜ ᱛᱟᱞᱮ ᱞᱟᱹᱜᱤᱫ᱾ ᱟᱨ ᱵᱟᱵᱟ ᱫᱚ ᱚᱱᱛᱮ ᱨᱤᱧ ᱫᱩᱲᱩᱵ ᱠᱟᱫᱮᱭᱟ, ᱠᱷᱮᱞ ᱠᱟᱱᱟᱭ ᱟᱡ ᱢᱚᱛᱚ ᱜᱮ, ᱟᱨ ᱤᱧ ᱫᱚ ᱟᱯᱮ ᱥᱟᱶ ᱤᱧ ᱜᱚᱞᱯᱷᱚᱭᱮᱫᱟ᱾ ᱟᱨ ᱦᱚᱞᱟ ᱛᱟᱨᱟᱥᱤᱧ ᱦᱮᱡ ᱟᱠᱟᱱᱟ, ᱛᱚ ᱦᱚᱪᱪᱷᱮ ᱛᱮᱦᱮᱧ ᱢᱤᱫᱴᱮᱱ ᱦᱚᱸ ᱟᱛᱳ ᱨᱮ ᱦᱚᱲ ᱵᱟᱹᱱᱩᱜ ᱠᱚᱣᱟ, ᱡᱷᱚᱛᱚ ᱢᱟᱴᱷ ᱠᱚ ᱪᱟᱞᱟᱣ ᱠᱟᱱᱟ, ᱡᱮ ᱡᱟᱨ ᱟᱯᱱᱟᱨ ᱠᱚ ᱠᱟᱹᱢᱤᱭᱮᱫ ᱛᱟᱠᱚᱣᱟ᱾ ᱚᱠᱚᱭ ᱟᱲᱮ ᱞᱟᱜ ᱫᱟ, ᱚᱠᱚᱭ ᱥᱤ ᱦᱚᱪᱚᱭ ᱫᱟᱭ, ᱚᱠᱚᱭ ᱛᱚᱞᱟᱭ ᱛᱩᱫ ᱫᱟ, ᱢᱟᱱᱮ ᱡᱷᱚᱛᱚ ᱫᱚᱢᱮ ᱠᱚ ᱨᱟᱹᱥᱠᱟᱹ ᱠᱟᱱᱟ᱾ ᱨᱟᱹᱥᱠᱟᱹ ᱫᱚ ᱵᱩᱡᱷᱟᱹᱜ ᱜᱮᱭᱟ ᱥᱮ, ᱩᱱᱫᱤᱱ ᱫᱟᱜ ᱵᱟᱹᱱᱩᱜᱼᱟ, ᱦᱚᱲᱟᱜ ᱢᱚᱱᱮᱨᱮ ᱟᱹᱰᱤ ᱫᱩᱠ ᱛᱟᱦᱮᱸ ᱠᱟᱱᱟ ᱡᱮ ᱨᱚᱦᱚᱭ ᱦᱩᱭᱩᱜᱼᱟ ᱥᱮ ᱵᱟᱝ ᱦᱩᱭᱩᱜᱼᱟ ᱱᱤᱭᱟᱹ ᱫᱷᱟᱣ ᱫᱚ᱾ ᱛᱚ ᱦᱚᱪᱪᱷᱮ ᱢᱟᱱᱮ ᱡᱟᱦᱟᱸ ᱞᱮᱠᱟ ᱛᱮᱜᱮ ᱫᱟᱜ ᱦᱮᱡ ᱠᱟᱱᱟ, ᱨᱚᱦᱚᱭ ᱦᱩᱭᱩᱜᱼᱟ ᱯᱷᱟᱭᱱᱟᱞᱤ ᱛᱟᱦᱚᱞᱮ᱾ ᱟᱨ ᱵᱟᱵᱟ ᱫᱚ ᱠᱟᱰᱟ ᱠᱩᱰᱩ ᱵᱟᱲᱟᱜ ᱠᱟᱱᱟᱭ᱾ ᱟᱨ ᱱᱤᱛ ᱨᱟᱝ, ᱦᱟᱹᱱᱤ ᱛᱚᱨᱟᱝ ᱛᱟᱞᱮ ᱵᱟᱵᱟ ᱠᱟᱰᱟ ᱠᱩᱰᱩ ᱵᱟᱲᱟᱜ ᱠᱟᱱᱟᱭ᱾ ᱛᱚ ᱱᱤᱛᱚᱜ ᱫᱟᱠᱟ ᱞᱤᱧ ᱡᱚᱢ ᱠᱮᱫᱟ ᱛᱩᱯᱩ ᱠᱟᱛᱮᱫ, ᱟᱨ ᱫᱚᱢᱮ ᱩᱫᱽᱜᱟᱹᱨ ᱵᱩᱡᱷᱟᱹᱜ ᱠᱟᱱᱟ, ᱠᱟᱨᱮᱱᱴ ᱦᱚᱸᱭ ᱫᱟᱹᱲ ᱠᱟᱫᱟ᱾ ᱦᱚᱪᱪᱷᱮ ᱪᱷᱟᱫᱽ ᱞᱤᱧ ᱦᱮᱡ ᱟᱠᱟᱱᱟ, ᱡᱟᱢᱟ ᱠᱚᱞᱤᱧ ᱦᱟᱹᱨ ᱛᱟᱹᱞᱤᱧᱟ, ᱡᱟᱢᱟ ᱠᱚ, ᱜᱮᱸᱫᱟᱜ ᱠᱚ, ᱠᱟᱱᱛᱷᱟ ᱠᱚ, ᱡᱷᱚᱛᱚ ᱞᱤᱧ ᱛᱩᱫ ᱠᱟᱜ ᱛᱟᱹᱞᱤᱧᱟ᱾ ᱚᱱᱟ ᱠᱚᱜᱮᱞᱤᱧ ᱦᱟᱹᱨ ᱞᱟᱹᱜᱤᱫ᱾ ᱦᱟᱱᱟ ᱦᱟᱸᱜ ᱚᱱᱛᱮ ᱟᱲᱠᱟ ᱥᱮᱫ ᱚᱴᱟᱝ ᱠᱟᱱ ᱛᱟᱹᱞᱤᱧᱟ᱾ ᱟᱨ ᱛᱮᱦᱮᱧᱟᱜ ᱚᱭᱮᱫᱟᱨ ᱫᱚ ᱵᱷᱟᱜᱮ ᱴᱷᱤᱠ ᱜᱮᱭᱟ, ᱠᱟᱹᱴᱤᱡ ᱢᱮᱜᱷᱞᱟ ᱢᱮᱜᱷᱞᱟ ᱵᱷᱟᱵᱽ ᱫᱚ ᱢᱮᱱᱟᱜᱼᱟ, ᱠᱤᱱᱛᱩ ᱥᱤᱛᱩᱝ ᱠᱟᱫᱟ᱾ ᱟᱨ ᱚᱱᱟ ᱦᱚᱛᱮᱡ ᱛᱮᱜᱮ ᱡᱮ ᱠᱟᱱᱛᱷᱟ ᱠᱚ ᱞᱮᱯ ᱠᱚ ᱡᱷᱚᱛᱚ ᱛᱩᱫ ᱠᱟᱹᱫᱟᱹᱧ᱾ ᱟᱨ ᱠᱟᱱᱛᱷᱟ ᱫᱚ ᱵᱟᱹᱧ ᱠᱚᱪᱞᱟᱣ ᱟᱠᱟᱫ ᱛᱟᱭᱟ ᱛᱮᱦᱮᱧ ᱫᱚ, ᱥᱩᱫᱷᱩ ᱜᱤᱧ ᱛᱟᱥᱮ ᱟᱠᱟᱫ ᱛᱟᱭᱟ᱾ ᱦᱚᱞᱟ ᱫᱚ, ᱦᱚᱞᱟ ᱦᱚᱸ ᱯᱮᱢᱯᱟᱥ ᱤᱧ ᱦᱚᱨᱚᱜ ᱟᱫᱮ ᱛᱮ ᱛᱟᱦᱚᱞᱮ ᱵᱟᱭ ᱞᱚᱦᱚᱫ ᱟᱠᱟᱫᱟ᱾ ᱟᱨ ᱵᱟᱹᱞᱤᱥ ᱚᱣᱟᱨ ᱠᱚ ᱡᱷᱚᱛᱚᱧ ᱠᱚᱪᱞᱟᱣ ᱟᱠᱟᱫᱟ᱾ ᱟᱨ ᱚᱱᱟ ᱯᱮ ᱧᱮᱞ ᱫᱟ ᱥᱮ, ᱱᱤᱭᱟᱹ ᱞᱮ ᱟᱹᱜᱩ ᱠᱟᱫᱟ, ᱪᱤᱨᱩ ᱠᱟᱱᱟ᱾ ᱛᱚ ᱡᱚᱱᱚᱜ ᱜᱟᱞᱟᱝ ᱦᱩᱭᱩᱜ ᱞᱟᱹᱜᱤᱫ ᱱᱚᱣᱟ ᱛᱮᱫᱚ᱾ ᱧᱮᱞ ᱫᱟᱭ ᱛᱤᱱᱟᱹᱜ ᱡᱳᱨ ᱥᱤᱛᱩᱝ ᱮ ᱛᱩᱫ ᱟᱠᱟᱫᱟ, ᱵᱟᱵᱟᱨᱮ, ᱫᱚᱢᱮ ᱡᱳᱨ ᱥᱤᱛᱩᱝ ᱮ ᱛᱩᱫ ᱟᱠᱟᱫᱟ᱾ ᱡᱟᱦᱟᱸ ᱠᱚ ᱨᱚᱦᱚᱲ ᱠᱟᱱᱟ ᱚᱱᱟ ᱠᱚ ᱦᱟᱹᱨ ᱦᱩᱭᱩᱜᱼᱟ ᱟᱨ ᱞᱟᱛᱟᱨ ᱪᱟᱞᱟᱜ ᱦᱩᱭᱩᱜᱼᱟ᱾ ᱫᱤ ᱵᱟᱵᱟᱧ ᱡᱟᱹᱯᱤᱫᱮᱭᱟ, ᱡᱩᱫᱤ ᱡᱟᱹᱯᱤᱫᱟ ᱵᱷᱟᱜᱮ ᱜᱮ, ᱵᱟᱝᱠᱷᱟᱱ ᱫᱚ ᱠᱷᱮᱞ ᱟᱹᱞᱤᱧ᱾ ᱟᱨ ᱯᱮ ᱧᱮᱞ ᱫᱟ ᱪᱮᱫᱠᱟᱧ ᱩᱫᱽᱜᱟᱹᱨ ᱠᱟᱱᱟ᱾ ᱵᱟᱵᱟᱨᱮ, ᱫᱚᱢᱮ ᱡᱳᱨ ᱩᱫᱽᱜᱟᱹᱨ ᱵᱩᱡᱷᱟᱹᱜ ᱠᱟᱱᱟ ᱪᱷᱟᱫᱽ ᱨᱮᱦᱚᱸ᱾ ᱛᱚ ᱦᱟᱹᱨ ᱞᱮᱫ ᱜᱤᱧ, ᱟᱨᱞᱤᱧ ᱪᱟᱞᱟᱜᱼᱟ ᱞᱟᱛᱟᱨ, ᱵᱷᱟᱜᱮ ᱵᱟᱭ ᱵᱩᱡᱷᱟᱹᱜ ᱠᱟᱱᱟ, ᱥᱤᱛᱩᱝ ᱫᱚᱢᱮ ᱡᱳᱨᱮ ᱛᱩᱫ ᱟᱠᱟᱫᱟ᱾ ᱱᱚᱜᱼᱚᱭ ᱯᱮ ᱧᱮᱞ ᱫᱟ ᱵᱟᱵᱟ ᱟᱡ ᱵᱩᱰᱤ ᱛᱤᱱᱟᱹᱜ ᱩᱫ ᱮ ᱦᱟᱞᱟᱝ ᱟᱹᱜᱩ ᱠᱟᱫᱟ, ᱟᱹᱰᱤ ᱩᱥᱛᱟᱹᱨ ᱩᱫ ᱮ ᱦᱟᱞᱟᱝ ᱟᱹᱜᱩ ᱠᱟᱫᱟ, ᱚᱱᱟᱛᱮ ᱢᱤᱫ ᱵᱟᱹᱴᱤ ᱦᱩᱭ ᱠᱟᱱ ᱛᱟᱞᱮᱭᱟ᱾ ᱱᱤᱭᱟᱹ ᱫᱚ ᱢᱩᱪᱤ ᱠᱟᱴᱟ ᱩᱫ ᱠᱟᱱ ᱜᱮᱭᱟ᱾ ᱟᱨ ᱱᱤᱭᱟᱹ ᱩᱫ ᱫᱚ ᱟᱹᱰᱤ ᱪᱷᱟᱴ ᱵᱩᱡᱷᱟᱹᱜᱼᱟ ᱥᱮ ᱵᱟᱴᱱᱟ ᱟᱛᱮᱫ᱾ ᱛᱚ ᱥᱳᱲᱮ ᱫᱚ ᱵᱟᱞᱮ ᱡᱚᱢ ᱵᱟᱲᱟ ᱟᱠᱟᱫᱟ, ᱛᱮᱦᱮᱧ ᱫᱚᱞᱮ ᱥᱳᱲᱮ ᱞᱟᱹᱜᱤᱫ, ᱥᱳᱲᱮ ᱞᱮ ᱢᱚᱱᱮ ᱟᱠᱟᱫᱟ᱾ ᱱᱤᱭᱟᱹ ᱫᱚ ᱠᱟᱹᱴᱤᱡ ᱠᱟᱹᱴᱤᱡ ᱩᱫ ᱥᱮ ᱟᱹᱰᱤ ᱩᱥᱛᱟᱹᱨ ᱦᱩᱭ ᱟᱠᱟᱱᱟ᱾ ᱟᱨ ᱱᱚᱸᱰᱮ ᱫᱚ ᱱᱚᱜᱼᱚᱭ ᱞᱚᱦᱚᱫ ᱫᱚᱦᱚ ᱠᱟᱹᱫᱟᱹᱧ᱾ ᱟᱨ ᱦᱚᱪᱪᱷᱮ ᱱᱚᱣᱟ ᱫᱚ ᱚᱱᱮ ᱦᱟᱥᱟ ᱧᱩᱨᱦᱩᱜᱼᱟ, ᱫᱚᱢᱮ ᱫᱚ ᱦᱟᱥᱟ ᱵᱟᱹᱱᱩᱜᱼᱟ, ᱟᱞᱮ ᱥᱮᱫ ᱫᱚ ᱵᱟᱹᱞᱤ ᱦᱟᱥᱟ ᱠᱟᱱᱟ ᱛᱚ, ᱵᱟᱹᱞᱤ ᱵᱟᱹᱞᱤ ᱜᱮᱭᱟ, ᱳᱭ ᱡᱚᱱᱱᱚ ᱫᱟᱜ ᱨᱤᱧ ᱞᱚᱦᱚᱫ ᱫᱚᱦᱚ ᱠᱟᱜ ᱠᱟᱱᱟ᱾ ᱮᱸᱰᱮᱠᱷᱟᱱ ᱵᱟᱹᱞᱤ ᱠᱚ ᱧᱩᱨᱦᱩᱜᱼᱟ ᱡᱷᱚᱛᱚ ᱜᱮ᱾ ᱟᱨ ᱛᱤᱱᱟᱹᱜ ᱜᱟᱱ ᱦᱩᱭ ᱟᱠᱟᱱᱟ, ᱵᱟᱵᱟᱨᱮ, ᱟᱹᱰᱤ ᱩᱥᱛᱟᱹᱨ ᱦᱩᱭ ᱟᱠᱟᱱᱟ, ᱨᱟᱹᱥᱠᱟᱹ ᱜᱮ ᱧᱮᱞᱚᱜ ᱠᱟᱱᱟ ᱩᱫ᱾ ᱱᱤᱛᱚᱜ ᱫᱚ ᱯᱚᱴᱚᱢ ᱦᱟᱛᱟᱲ ᱞᱮᱫ ᱜᱤᱧ᱾ ᱦᱚᱪᱪᱷᱮ ᱵᱟᱵᱟ ᱟᱨ ᱤᱧ ᱫᱚᱞᱤᱧ ᱡᱟᱹᱯᱤᱫ ᱞᱮᱫᱟ, ᱫᱤᱭᱮ ᱟᱡ ᱵᱩᱰᱤ ᱟᱹᱰᱤ ᱩᱥᱛᱟᱹᱨ ᱢᱩᱪᱤ ᱠᱟᱴᱟ ᱩᱫ ᱮ ᱦᱟᱞᱟᱝ ᱟᱹᱜᱩ ᱠᱟᱫᱟ᱾ ᱫᱤᱭᱮ ᱟᱫᱚᱭ ᱢᱤᱛᱟᱹᱧ ᱠᱟᱱᱟ, "ᱩᱫ ᱟᱹᱰᱤ ᱩᱥᱛᱟᱹᱨᱤᱧ ᱦᱟᱞᱟᱝ ᱟᱹᱜᱩ ᱠᱟᱫᱟ, ᱛᱮᱦᱮᱧ ᱫᱚ ᱦᱚᱪᱪᱷᱮ ᱥᱳᱲᱮ ᱛᱟᱵᱚᱱ ᱢᱮ᱾" ᱫᱤᱭᱮ ᱯᱳᱭᱞᱳ ᱵᱟᱨ ᱱᱤᱭᱟᱹ ᱫᱷᱟᱣ ᱢᱩᱪᱤ ᱠᱟᱴᱟ ᱩᱫ ᱥᱳᱲᱮ ᱦᱩᱭᱩᱜᱼᱟ, ᱪᱮᱫ ᱞᱮᱠᱟ ᱵᱩᱡᱷᱟᱹᱜᱼᱟ? ᱦᱚᱭᱛᱳ ᱵᱷᱟᱜᱮ ᱜᱮ ᱵᱩᱡᱷᱟᱹᱜᱼᱟ, ᱤᱧ ᱫᱚ ᱵᱟᱹᱧ ᱡᱚᱢ ᱵᱟᱲᱟ ᱟᱠᱟᱫᱟ ᱱᱤᱭᱟᱹ ᱞᱟᱦᱟᱛᱮ᱾ ᱟᱨ ᱛᱮᱦᱮᱧ ᱯᱳᱭᱞᱳᱧ ᱡᱚᱢᱟ, ᱤᱥᱤᱱᱟᱹᱧ, ᱚᱱᱟ ᱠᱚᱜᱮᱧ ᱡᱚᱜᱟᱲ ᱞᱮᱫ ᱜᱮ᱾ ᱟᱨ ᱵᱮᱲᱟ ᱵᱮᱲᱤ ᱨᱮᱜᱮᱧ ᱥᱳᱲᱮᱭᱟ, ᱠᱟᱨᱚᱱ ᱫᱚ ᱦᱩᱭᱩᱜ ᱠᱟᱱᱟ ᱧᱤᱫᱟᱹ ᱫᱟᱠᱟ ᱡᱚᱢ ᱤᱧ ᱯᱚᱠᱠᱷᱮ ᱫᱚ ᱠᱟᱹᱴᱤᱡ, ᱵᱟᱵᱟ ᱢᱟᱸᱫᱟᱜ ᱠᱟᱱᱟᱭ ᱛᱚ, ᱢᱟᱱᱮ ᱢᱟᱸᱫᱟ ᱞᱟᱜᱟᱣ ᱨᱮᱜᱮ ᱛᱟᱦᱮᱱ ᱛᱟᱭᱟ, ᱫᱟᱠᱟ ᱡᱚᱢ ᱫᱚ ᱨᱚᱥᱟᱱ ᱜᱮᱭᱟ ᱥᱮ, ᱳᱭ ᱡᱚᱱᱱᱚ ᱵᱮᱲᱟ ᱵᱮᱲᱤ ᱨᱮᱜᱮᱧ ᱥᱳᱲᱮᱭᱟ, ᱵᱮᱲᱟ ᱵᱮᱲᱤ ᱨᱮᱜᱮᱧ ᱡᱚᱢᱟ᱾ ᱫᱚᱨᱠᱟᱨ ᱦᱩᱭᱩᱜ ᱠᱷᱟᱱ ᱨᱩᱴᱤ ᱦᱩᱭᱩᱜᱼᱟ, ᱵᱟᱝᱠᱷᱟᱱ ᱫᱚ ᱵᱟᱝ᱾ ᱛᱚ ᱥᱳᱲᱮ ᱞᱟᱹᱜᱤᱫ ᱡᱚᱜᱟᱲ ᱞᱮᱫ ᱜᱤᱧ ᱟᱫᱟ, ᱨᱟᱹᱥᱩᱱ, ᱯᱮᱸᱭᱟᱡᱽ, ᱚᱱᱟ ᱠᱚᱧ ᱪᱷᱩᱞᱟᱹᱣᱟ, ᱫᱟᱹᱞ ᱠᱚ ᱢᱮᱥᱟ ᱦᱩᱭᱩᱜᱼᱟ᱾ ᱟᱹᱞᱩ ᱫᱚ ᱵᱟᱹᱧ ᱢᱮᱥᱟᱜᱼᱟ, ᱫᱟᱹᱞ ᱜᱤᱧ ᱢᱮᱥᱟᱜᱼᱟ᱾ ᱪᱮᱫ ᱠᱚ ᱞᱟᱜᱟᱜᱼᱟ ᱧᱮᱞ ᱫᱟᱹᱧ᱾ ᱟᱨ ᱪᱮᱫ, ᱥᱳᱲᱮ ᱞᱟᱹᱜᱤᱫ ᱨᱮᱰᱤ ᱞᱮᱫ ᱜᱮ ᱚᱱᱟ ᱠᱚ ᱡᱷᱚᱛᱚ ᱜᱮ᱾ ᱵᱟᱵᱟ ᱫᱚ ᱡᱟᱹᱯᱤᱫ ᱠᱟᱜ ᱜᱮ, ᱡᱟᱹᱯᱤᱫ ᱦᱟᱛᱟᱲ ᱛᱟᱦᱮᱸ ᱦᱟᱛᱟᱲ ᱪᱚᱱᱮ᱾ ᱩᱱᱛᱮ ᱠᱟᱹᱴᱤᱡ ᱯᱷᱳᱱᱤᱧ ᱪᱟᱨᱡᱽ ᱛᱤᱧᱟ, ᱚᱱᱟ ᱠᱚᱧ ᱡᱚᱜᱟᱲ ᱞᱟᱹᱜᱤᱫ᱾ ᱛᱚ ᱦᱚᱪᱪᱷᱮ ᱱᱚᱛᱮ ᱨᱮ ᱡᱷᱚᱛᱚ ᱠᱤᱪᱷᱩ ᱨᱮᱰᱤ ᱟᱠᱟᱱ ᱛᱤᱧᱟ᱾ ᱱᱚᱣᱟ ᱴᱟᱹᱴᱭᱟᱹ ᱨᱮᱫᱚ ᱫᱟᱹᱞᱤᱧ ᱞᱚᱦᱚᱫ ᱫᱚᱦᱚ ᱞᱮᱫᱟ, ᱛᱟᱞᱟ ᱴᱟᱹᱴᱭᱟᱹ᱾ ᱟᱨ ᱱᱤᱛᱚᱜ ᱞᱚᱦᱚᱫ ᱫᱚᱦᱚ ᱠᱟᱛᱮᱧ ᱧᱮᱞ ᱮᱫᱟ, ᱯᱷᱩᱞᱟᱹᱣ ᱟᱠᱟᱱᱟ, ᱮᱠᱫᱚᱢ ᱢᱤᱫ ᱴᱟᱹᱴᱭᱟᱹ ᱦᱩᱭ ᱟᱠᱟᱱᱟ᱾ ᱟᱹᱰᱤ ᱩᱥᱛᱟᱹᱨ ᱫᱟᱹᱞ ᱦᱩᱭ ᱟᱠᱟᱱᱟ᱾